ᱛᱚ ᱜᱟᱛᱮ ᱠᱚ, ᱥᱟᱠᱨᱟᱛ ᱧᱩᱛᱩᱢ ᱛᱮ ᱥᱚᱯᱤᱝ ᱦᱩᱭ ᱠᱟᱱᱟ᱾ ᱛᱚᱵᱮ ᱪᱮᱫ ᱤᱧ ᱥᱚᱯᱤᱝ ᱟᱹᱜᱩ ᱠᱟᱫᱟ, ᱠᱟᱹᱴᱤᱡ ᱤᱧ ᱫᱮᱠᱷᱟᱣ ᱟᱯᱮ ᱠᱟᱱᱟ, ᱵᱟᱯᱮ ᱧᱮᱞᱮᱫ ᱜᱮᱭᱟ᱾ ᱥᱟᱱᱟᱢ ᱠᱚ ᱡᱚᱦᱟᱨ ᱜᱮ, ᱟᱨ ᱱᱚᱣᱟ ᱱᱟᱣᱟ ᱵᱞᱚᱜ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ᱾ ᱟᱨ ᱯᱮ ᱧᱮᱞᱮᱫ ᱜᱮᱭᱟ, ᱟᱹᱰᱤ ᱫᱤᱱ ᱵᱟᱫᱮ ᱜᱮ ᱤᱧ ᱵᱞᱚᱜ ᱤᱧ ᱥᱴᱟᱨᱴ ᱮᱫᱟ, ᱪᱮᱫᱟᱜ ᱥᱮ ᱤᱱᱟᱹᱜ ᱫᱤᱱ ᱥᱚᱢᱚᱭ ᱵᱟᱹᱧ ᱧᱟᱢ ᱠᱟᱫᱟ᱾ ᱟᱨ ᱯᱮ ᱧᱮᱞᱮᱫ ᱜᱮᱭᱟ, ᱱᱚᱜᱼᱚᱭ ᱠᱩᱰᱤ ᱛᱮ ᱚᱠᱟᱛᱤᱧ ᱪᱟᱞᱟᱜ ᱠᱟᱱᱟ᱾ ᱪᱚ ᱛᱚᱵᱮ ᱧᱮᱞ ᱛᱟᱵᱚᱱ ᱯᱮ ᱚᱠᱟᱛᱤᱧ ᱪᱟᱞᱟᱜ ᱠᱟᱱᱟ᱾ ᱛᱚ ᱜᱟᱛᱮ ᱠᱚ, ᱱᱚᱸᱰᱮ ᱯᱮ ᱧᱮᱞᱮᱫ ᱜᱮᱭᱟ, ᱱᱚᱸᱰᱮ ᱫᱚ ᱟᱹᱞᱩ ᱞᱮ ᱨᱚᱦᱚᱭ ᱠᱟᱫᱟ, ᱟᱨ ᱦᱟᱱᱟ ᱥᱟᱜ ᱫᱚ ᱵᱤᱞᱟᱹᱛᱤ ᱞᱮ ᱨᱚᱦᱚᱭ ᱠᱟᱫᱟ, ᱠᱟᱹᱴᱤᱡ ᱜᱮᱭᱟ᱾ ᱱᱚᱜᱼᱚᱭ ᱯᱮ ᱧᱮᱞᱮᱫ ᱜᱮᱭᱟ᱾ ᱟᱨ ᱱᱚᱜᱼᱚᱭ ᱟᱹᱞᱩ ᱯᱤᱲᱭᱟᱹ ᱛᱟᱞᱟ ᱛᱟᱞᱟᱛᱮ ᱯᱮᱸᱭᱟᱡᱽ ᱞᱮ ᱨᱚᱦᱚᱭ ᱠᱟᱫᱟ, ᱪᱷᱟᱹᱪᱤ ᱯᱮᱸᱭᱟᱡᱽ᱾ ᱱᱚᱜᱼᱚᱭ ᱯᱮ ᱧᱮᱞᱮᱫ ᱜᱮᱭᱟ᱾ ᱤᱱᱟᱹ ᱢᱟᱨᱟᱝ ᱮᱨᱤᱭᱟ ᱛᱮᱞᱮ ᱨᱚᱦᱚᱭ ᱠᱟᱫᱟ ᱟᱹᱞᱩ᱾ ᱱᱚᱸᱰᱮ ᱯᱮ ᱧᱮᱞᱮᱫ, ᱱᱚᱸᱰᱮ ᱫᱚ ᱛᱩᱲᱤ ᱞᱮ ᱮᱨ ᱠᱟᱫᱟ᱾ ᱱᱚᱜᱼᱚᱭ ᱯᱮ ᱧᱮᱞᱮᱫ ᱜᱮᱭᱟ, ᱱᱚᱸᱰᱮ ᱫᱚ ᱛᱩᱲᱤ᱾ ᱟᱨ ᱱᱚᱜᱼᱚᱱᱛᱮ ᱢᱤᱫ ᱥᱮᱫ ᱫᱷᱟᱨᱮ ᱞᱮ ᱮᱨ ᱠᱟᱫᱟ, ᱱᱚᱜᱼᱚᱭ ᱚᱱᱛᱮ ᱯᱮ ᱧᱮᱞᱟ᱾ ᱟᱨ ᱱᱚᱜᱼᱚ ᱱᱚᱸᱰᱮ ᱫᱚ ᱯᱟᱞᱚᱱ ᱟᱲᱟᱜ, ᱟᱨ ᱚᱱᱮ ᱚᱱᱟ ᱫᱚ ᱜᱤᱸᱫᱷᱟᱹᱨᱤ ᱟᱲᱟᱜ ᱠᱟᱱᱟ᱾ ᱟᱨ ᱱᱚᱣᱟ ᱥᱟᱜ ᱫᱚ ᱢᱩᱞᱟᱹ ᱟᱲᱟᱜ᱾ ᱡᱟᱦᱟᱸ ᱟᱨ ᱱᱚᱜᱼᱚᱭ ᱯᱮ ᱧᱮᱞᱮᱫ ᱥᱤ ᱠᱷᱮᱛ, ᱱᱚᱣᱟ ᱨᱮᱫᱚ ᱯᱮᱸᱭᱟᱡᱽ ᱞᱮ ᱨᱚᱦᱚᱭᱟ᱾ ᱱᱚᱸᱰᱮ ᱜᱮ ᱯᱤᱲᱭᱟᱹᱧ ᱵᱮᱱᱟᱣᱟ᱾ ᱡᱚᱛᱚ ᱯᱤᱲᱭᱟᱹ ᱵᱚᱱ ᱵᱮᱱᱟᱣ ᱞᱮᱜᱮ, ᱤᱥᱠᱮ ᱵᱟᱫ ᱵᱚᱱ ᱵᱞᱚᱜ ᱨᱮᱵᱚᱱ ᱧᱟᱯᱟᱢᱟ᱾ ᱯᱮ ᱧᱮᱞᱮᱫ ᱜᱮᱭᱟ, ᱱᱚᱜᱼᱚᱭ ᱠᱟᱰᱟ ᱯᱮᱸᱭᱟᱡᱽ, ᱱᱚᱣᱟ ᱫᱚ ᱛᱤᱦᱤᱧ ᱞᱮ ᱨᱚᱦᱚᱭᱟ᱾ ᱛᱚ ᱜᱟᱛᱮ ᱠᱚ, ᱦᱚᱸᱜᱼᱚᱭ ᱯᱷᱟᱭᱱᱟᱞᱤ ᱱᱤᱛ ᱫᱚᱞᱮ ᱱᱚᱜᱼᱚᱭ ᱠᱟᱰᱟ ᱯᱮᱸᱭᱟᱡᱽ ᱞᱮ ᱨᱚᱦᱚᱭ ᱪᱩᱠᱟᱹᱣ ᱠᱮᱫᱟ᱾ ᱟᱨ ᱱᱚᱜᱼᱚᱭ ᱯᱮ ᱧᱮᱞᱮᱫ ᱜᱮᱭᱟ, ᱫᱟᱜ ᱞᱮ ᱯᱟᱴᱟᱣ ᱠᱮᱫᱟ ᱟᱨ ᱞᱮ ᱨᱚᱦᱚᱭ ᱠᱮᱫᱟ ᱦᱩᱲᱩ ᱞᱮᱠᱟ᱾ ᱟᱨ ᱦᱟᱱᱟ ᱥᱟᱜ ᱫᱚ ᱦᱟᱸᱜ ᱵᱟᱝ ᱠᱩᱞᱟᱹᱣ ᱠᱟᱱ ᱛᱟᱞᱮᱭᱟ, ᱚᱱᱛᱮ ᱫᱚ ᱦᱟᱸᱜ ᱯᱚᱨᱮ ᱧᱚᱜ ᱞᱮ ᱨᱚᱦᱚᱭᱟ᱾ ᱟᱯᱮ ᱧᱮᱞᱮᱫ ᱜᱮᱭᱟ, ᱛᱚ ᱜᱟᱛᱮ ᱠᱚ, ᱥᱟᱠᱨᱟᱛ ᱧᱩᱛᱩᱢ ᱛᱮ ᱥᱚᱯᱤᱝ ᱦᱩᱭ ᱠᱟᱱᱟ᱾ ᱛᱚᱵᱮ ᱪᱮᱫ ᱤᱧ ᱥᱚᱯᱤᱝ ᱟᱹᱜᱩ ᱠᱟᱫᱟ, ᱠᱟᱹᱴᱤᱡ ᱤᱧ ᱫᱮᱠᱷᱟᱣ ᱟᱯᱮ ᱠᱟᱱᱟ᱾ ᱟᱯᱮ ᱧᱮᱞᱮᱫ ᱜᱮᱭᱟ, ᱠᱟᱹᱴᱤᱡ ᱤᱧ ᱞᱟᱲᱟ ᱞᱮᱜᱮ ᱟᱨᱤᱧ ᱩᱫᱩᱜ ᱟᱯᱮ ᱠᱟᱱᱟ᱾ ᱛᱚ ᱜᱟᱛᱮ ᱠᱚ, ᱦᱚᱸᱜᱼᱚᱭ ᱯᱮ ᱧᱮᱞᱮᱫ ᱜᱮᱭᱟ, ᱥᱟᱠᱨᱟᱛ ᱧᱩᱛᱩᱢ ᱛᱮ ᱥᱚᱯᱤᱝ ᱟᱹᱜᱩ ᱠᱟᱜ ᱟᱹᱧ ᱯᱮᱱ᱾ ᱠᱟᱹᱴᱤᱡ ᱞᱟᱲᱟ ᱠᱟᱛᱮᱧ ᱫᱮᱠᱷᱟᱣ ᱟᱯᱮ ᱠᱟᱱᱟ᱾ ᱱᱚᱜᱼᱚᱭ, ᱱᱚᱜᱼᱚᱭ, ᱱᱚᱜᱼᱚᱭ ᱯᱮ ᱧᱮᱞᱮᱫ ᱜᱮᱭᱟ᱾ ᱛᱚ ᱜᱟᱛᱮ ᱠᱚ, ᱱᱚᱣᱟ ᱯᱮᱱ ᱛᱤᱱᱟᱹᱜ ᱫᱟᱢ ᱦᱩᱭ ᱫᱟᱲᱮᱭᱟᱜᱼᱟ, ᱠᱟᱹᱴᱤᱡ ᱠᱚᱢᱮᱱᱴ ᱥᱮᱠᱥᱚᱱ ᱨᱮ ᱠᱚᱢᱮᱱᱴ ᱛᱟᱵᱚᱱ ᱯᱮ᱾ ᱟᱨ ᱦᱟᱸᱜ ᱱᱚᱣᱟ ᱯᱮᱱ ᱨᱮᱱᱟᱜ ᱫᱟᱢ ᱫᱚ ᱦᱟᱸᱜ ᱯᱚᱨᱮ ᱱᱮᱠᱥᱴ ᱵᱞᱚᱜ ᱨᱤᱧ ᱞᱟᱹᱭ ᱟᱯᱮᱭᱟ ᱛᱤᱱᱟᱹᱜ ᱛᱤᱧ ᱠᱤᱨᱤᱧ ᱠᱟᱫᱟ᱾ ᱜᱟᱛᱮ ᱠᱚᱯᱮ ᱧᱮᱞᱮᱫ ᱛᱟᱵᱚᱱ ᱜᱮᱭᱟ, ᱟᱵᱚᱣᱟᱜ ᱵᱞᱚᱜ ᱵᱟᱝ ᱦᱤᱡᱩᱜ ᱠᱟᱱ ᱛᱟᱵᱚᱱᱟ, ᱮᱭ ᱠᱟᱨᱚᱱ ᱛᱮᱜᱮ ᱵᱟᱝ ᱦᱤᱡᱩᱜ ᱠᱟᱱ ᱛᱟᱵᱚᱱᱟ᱾ ᱡᱟᱱᱩᱣᱟᱨᱤ ᱢᱟᱥ ᱨᱮ ᱦᱟᱸᱜ ᱮᱠᱡᱟᱢ ᱢᱮᱱᱟᱜ ᱛᱟᱵᱚᱱᱟ, ᱚᱱᱟ ᱠᱷᱟᱹᱛᱤᱨ ᱜᱮ ᱵᱞᱚᱜ ᱵᱟᱝ ᱦᱤᱡᱩᱜ ᱠᱟᱱ ᱛᱟᱵᱚᱱᱟ᱾ ᱛᱚ ᱮᱠᱡᱟᱢ ᱠᱚ ᱛᱟᱵ ᱵᱟᱲᱟ ᱞᱮᱱᱜᱮ, ᱛᱟᱨᱯᱚᱨᱮ ᱦᱟᱸᱜ ᱞᱟᱦᱟᱛᱮ ᱞᱮᱠᱟ ᱜᱮ ᱦᱟᱸᱜ ᱵᱞᱚᱜ ᱦᱤᱡᱩᱜ ᱛᱟᱵᱚᱱᱟ᱾ ᱛᱚ ᱛᱮᱦᱮᱧᱟᱜ ᱵᱞᱚᱜ ᱫᱚ ᱛᱚᱵᱮ ᱱᱤᱱᱟᱹᱜ ᱠᱟᱹᱴᱤᱡ ᱜᱮ ᱛᱟᱦᱮᱸ ᱞᱮᱱ ᱛᱟᱵᱚᱱᱟ᱾ ᱢᱟ ᱛᱚᱵᱮ ᱥᱟᱱᱟᱢ ᱜᱮ ᱥᱟᱹᱜᱩᱱ ᱧᱤᱫᱟᱹ᱾